ᱟᱯᱮ ᱠᱤ ᱯᱮ ᱵᱟᱰᱟᱭᱟ ᱢᱤᱫᱴᱟᱝ ᱯᱤᱲ ᱨᱮ ᱛᱤᱱᱟᱹᱜ ᱯᱟᱨᱜᱟᱱᱟ ᱠᱚ ᱛᱟᱦᱮᱱᱟ ᱟᱨ ᱩᱱᱠᱩ ᱯᱟᱨᱜᱟᱱᱟ ᱠᱚᱣᱟᱜ ᱠᱟᱹᱢᱤ ᱥᱮ ᱰᱤᱭᱩᱴᱤᱥ ᱠᱚᱫᱚ ᱪᱮᱫ ᱪᱮᱫ ᱠᱟᱱᱟ? ᱱᱚᱣᱟ ᱵᱟᱰᱟᱭ ᱞᱟᱦᱟ ᱯᱤᱲ ᱪᱮᱫ ᱠᱟᱱᱟ, ᱱᱚᱣᱟ ᱫᱚᱠᱚ ᱞᱟᱫᱟᱠᱚ ᱥᱮ ᱨᱟᱯᱟᱜᱟᱠᱚ, ᱱᱚᱣᱟ ᱵᱟᱰᱟᱭ ᱞᱟᱹᱠᱛᱤ ᱠᱟᱱ ᱛᱟᱵᱚᱱᱟ᱾ ᱯᱤᱲ ᱨᱮᱱᱟᱜ ᱢᱤᱱᱤᱝ ᱫᱚ ᱦᱩᱭᱩᱜ ᱠᱟᱱᱟ ᱯᱚᱧᱪᱟᱭᱮᱛ᱾ ᱠᱚᱭᱮᱠ ᱜᱩᱞᱳ ᱢᱟᱹᱱᱢᱤ ᱟᱛᱮ ᱢᱤᱫᱴᱟᱝ ᱜᱷᱟᱨᱚᱸᱡᱽ ᱥᱮ ᱯᱷᱮᱢᱮᱞᱤ ᱵᱮᱱᱟᱜᱼᱟ ᱟᱨ ᱠᱚᱭᱮᱠ ᱜᱩᱞᱳ ᱯᱷᱮᱢᱮᱞᱤ ᱟᱛᱮ ᱢᱤᱫᱴᱟᱝ ᱟᱛᱳ ᱠᱚ ᱛᱮᱭᱟᱨᱟ᱾ ᱚᱱᱠᱟᱜᱮ ᱟᱹᱰᱤ ᱟᱢᱫᱟ ᱟᱛᱳ ᱟᱛᱮ ᱢᱤᱫᱴᱟᱝ ᱯᱤᱲ ᱥᱮ ᱯᱚᱧᱪᱟᱭᱮᱛ ᱠᱚ ᱵᱮᱱᱟᱣᱟ᱾ ᱟᱵᱚ ᱥᱟᱱᱛᱟᱲ ᱥᱚᱢᱟᱡᱽ ᱨᱮᱱᱟᱜ ᱟᱹᱨᱤ ᱞᱮᱠᱟᱛᱮ ᱢᱤᱫᱴᱟᱝ ᱯᱤᱲ ᱨᱮ ᱴᱳᱴᱟᱞ ᱢᱚᱬᱮ ᱜᱚᱴᱟᱝ ᱯᱟᱨᱜᱟᱱᱟ ᱠᱚᱠᱚ ᱛᱟᱦᱮᱸ ᱫᱟᱲᱮᱭᱟᱜᱼᱟ᱾ ᱩᱱᱠᱩ ᱠᱚᱫᱚ ᱠᱚ ᱦᱩᱭᱩᱜ ᱠᱟᱱᱟ ᱯᱤᱲ ᱯᱟᱨᱜᱟᱱᱟ ᱵᱟᱵᱟ᱾ ᱯᱤᱲ ᱯᱟᱨᱜᱟᱱᱟ ᱵᱟᱵᱟ ᱫᱚ ᱯᱤᱲ ᱥᱤᱢᱟᱹ ᱵᱷᱤᱛᱤᱨ ᱨᱮ ᱢᱮᱱᱟᱜ ᱟᱠᱟᱫ ᱟᱛᱳ ᱢᱟᱹᱡᱷᱤ ᱵᱟᱵᱟ ᱠᱚ ᱟᱨ ᱩᱱᱤ ᱨᱮᱱ ᱥᱟᱯᱟᱵ ᱛᱤ ᱠᱚ ᱟᱹᱭᱩᱨ ᱥᱩᱛᱩᱜ ᱥᱮ ᱯᱤᱲ ᱥᱤᱢᱟᱹ ᱵᱷᱤᱛᱤᱨ ᱨᱮ ᱥᱟᱶᱛᱟ ᱟᱹᱨᱤ ᱠᱚ ᱞᱮᱠᱟᱛᱮ ᱠᱟᱹᱢᱤ ᱦᱩᱭ ᱦᱚᱪᱚ ᱨᱤᱱᱤᱡ ᱟᱹᱭᱩᱨ ᱥᱩᱛᱩᱜᱤᱡ ᱠᱟᱱᱟᱭ᱾ ᱟᱛᱳ ᱢᱟᱹᱡᱷᱤ ᱵᱟᱵᱟ ᱥᱮ ᱟᱛᱳ ᱦᱚᱲ ᱦᱚᱛᱮᱛᱮ ᱡᱟᱦᱟᱸ ᱵᱤᱪᱟᱹᱨ ᱟᱪᱟᱨ ᱠᱚ ᱟᱨᱫᱟᱥᱟᱭ ᱠᱷᱟᱱ, ᱚᱱᱟ ᱵᱤᱪᱟᱹᱨ ᱥᱟᱞᱟ ᱥᱟᱢᱴᱟᱣ ᱠᱚ ᱨᱤᱱᱤᱡ ᱦᱚᱸ ᱠᱟᱱᱟᱭ᱾ ᱫᱚᱥᱟᱨ ᱫᱚ ᱯᱤᱲ ᱡᱚᱜᱚ ᱯᱟᱨᱜᱟᱱᱟ ᱵᱟᱵᱟ᱾ ᱯᱤᱲ ᱡᱚᱜᱚ ᱯᱟᱨᱜᱟᱱᱟ ᱵᱟᱵᱟ ᱫᱚ ᱯᱤᱲ ᱯᱟᱨᱜᱟᱱᱟ ᱵᱟᱵᱟ ᱥᱟᱱᱟᱢ ᱠᱟᱹᱢᱤ ᱨᱮ ᱜᱚᱲᱚ ᱮᱢᱚᱜᱤᱡ ᱠᱟᱱᱟᱭ᱾ ᱢᱮᱱᱮᱛ ᱫᱚ ᱯᱤᱲ ᱯᱟᱨᱜᱟᱱᱟ ᱵᱟᱵᱟ ᱥᱟᱱᱟᱢ ᱞᱮᱠᱟᱱ ᱠᱟᱹᱢᱤ ᱦᱚᱨᱟ ᱨᱮ ᱱᱩᱭ ᱯᱤᱲ ᱡᱚᱜᱚ ᱯᱟᱨᱜᱟᱱᱟ ᱵᱟᱵᱟᱭ ᱜᱚᱲᱚ ᱟᱭᱟ᱾ ᱛᱮᱥᱟᱨ ᱫᱚ ᱦᱩᱭᱩᱜ ᱠᱟᱱᱟ ᱯᱤᱲ ᱯᱟᱨᱟᱱᱤᱠ ᱵᱟᱵᱟ᱾ ᱯᱤᱲ ᱯᱟᱨᱟᱱᱤᱠ ᱵᱟᱵᱟ ᱫᱚ ᱯᱤᱲ ᱯᱟᱨᱜᱟᱱᱟ ᱵᱟᱵᱟ ᱟᱨ ᱩᱱᱤ ᱨᱮᱱ ᱥᱟᱯᱟᱵ ᱛᱤ ᱠᱚ ᱫᱤᱥ ᱦᱩᱫᱤᱥ ᱮᱢᱚᱜᱤᱡ ᱠᱟᱱᱟᱭ᱾ ᱯᱤᱲ ᱯᱟᱨᱜᱟᱱᱟ ᱵᱟᱵᱟ ᱵᱟᱝ ᱛᱟᱦᱮᱱ ᱨᱮ ᱯᱤᱲ ᱯᱟᱨᱟᱱᱤᱠ ᱵᱟᱵᱟ ᱜᱮ ᱯᱤᱲ ᱯᱟᱨᱜᱟᱱᱟ ᱵᱟᱵᱟ ᱠᱟᱹᱢᱤ ᱠᱚᱭ ᱠᱚᱨᱟᱣ ᱫᱟᱲᱮᱭᱟᱜᱼᱟ᱾ ᱢᱮᱱᱮᱛ ᱫᱚ ᱯᱤᱲ ᱯᱟᱨᱜᱟᱱᱟ ᱵᱟᱵᱟ ᱵᱟᱝ ᱛᱟᱦᱮᱱ ᱨᱮ ᱯᱤᱲ ᱯᱟᱨᱟᱱᱤᱠ ᱵᱟᱵᱟ ᱜᱮ ᱯᱤᱲ ᱯᱟᱨᱜᱟᱱᱟ ᱵᱟᱵᱟ ᱠᱟᱹᱢᱤ ᱠᱚᱨᱟᱣ ᱨᱮᱱᱟᱜ 100% ᱨᱟᱭᱤᱴᱥ ᱢᱮᱱᱟᱜ ᱛᱟᱭᱟ᱾ ᱯᱩᱱᱟᱱ ᱫᱚ ᱦᱩᱭᱩᱜ ᱠᱟᱱᱟ ᱯᱤᱲ ᱜᱚᱰᱮᱛ ᱵᱟᱵᱟ᱾ ᱯᱤᱲ ᱜᱚᱰᱮᱛ ᱵᱟᱵᱟ ᱫᱚ ᱯᱤᱲ ᱯᱟᱨᱜᱟᱱᱟ ᱵᱟᱵᱟ ᱟᱸᱫᱮ ᱛᱮ ᱯᱤᱲ ᱫᱩᱲᱩᱵ ᱨᱮᱱᱟᱜ ᱠᱷᱚᱵᱚᱨ ᱯᱤᱲ ᱥᱤᱢᱟᱹ ᱨᱮ ᱢᱮᱱᱟᱜ ᱟᱠᱟᱫ ᱢᱟᱹᱡᱷᱤ ᱵᱟᱵᱟ ᱠᱚᱴᱷᱮᱱ ᱥᱮᱴᱮᱨᱟᱭ ᱟᱨ ᱫᱩᱲᱩᱵ ᱦᱚᱸᱭ ᱥᱟᱯᱲᱟᱣᱟ᱾ ᱯᱤᱲ ᱨᱮᱱᱟᱜ ᱥᱟᱱᱟᱢ ᱠᱟᱹᱢᱤ ᱠᱚ ᱛᱚᱨᱟᱣᱤᱡ ᱟᱨ ᱪᱟᱸᱫᱟ ᱵᱷᱮᱫᱟ ᱥᱮ ᱫᱟᱱ ᱩᱰᱟᱹᱣᱤᱡ ᱦᱚᱸ ᱟᱨ ᱦᱤᱥᱟᱹᱵ ᱫᱚᱦᱚᱭᱤᱡ ᱦᱚᱸ ᱠᱟᱱᱟᱭ᱾ ᱢᱤᱫ ᱠᱟᱛᱷᱟ ᱛᱮ ᱞᱟᱹᱭ ᱞᱮᱱᱠᱷᱟᱱ, ᱯᱤᱲ ᱜᱚᱰᱮᱛ ᱵᱟᱵᱟᱣᱟᱜ ᱠᱟᱹᱢᱤ ᱫᱚ ᱦᱩᱭᱩᱜ ᱠᱟᱱᱟ ᱟᱭᱟᱜ ᱯᱤᱲ ᱨᱮ ᱡᱟᱦᱟᱸ ᱛᱤᱱᱟᱹᱜ ᱚᱱᱠᱟᱱ ᱥᱚᱢᱟᱡᱽ ᱨᱮᱱᱟᱜ ᱜᱟᱞᱢᱟᱨᱟᱣ ᱠᱚ ᱦᱩᱭᱩᱜᱼᱟ, ᱩᱱᱨᱮ ᱱᱩᱭ ᱯᱤᱲ ᱜᱚᱰᱮᱛ ᱵᱟᱵᱟ ᱫᱚ ᱟᱭᱟᱜ ᱯᱤᱲ ᱨᱮ ᱢᱮᱱᱟᱜ ᱟᱠᱟᱫ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱮᱱᱟᱜ ᱠᱚᱣᱟ, ᱩᱱᱠᱩᱭ ᱠᱷᱚᱵᱚᱨ ᱟᱠᱚᱣᱟ᱾ ᱢᱩᱪᱟᱹᱫ ᱟᱱ ᱫᱚᱭ ᱦᱩᱭᱩᱜ ᱠᱟᱱᱟᱭ ᱯᱤᱲ ᱥᱩᱥᱟᱹᱨᱤᱭᱟᱹ᱾ ᱯᱤᱲ ᱥᱩᱥᱟᱹᱨᱤᱭᱟᱹ ᱫᱚ ᱚᱞᱚᱜ ᱯᱟᱲᱦᱟᱣ ᱵᱟᱨᱭᱟ ᱡᱩᱣᱟᱹᱱ ᱠᱚᱲᱟ ᱯᱤᱲ ᱥᱩᱥᱟᱹᱨᱤᱭᱟᱹ ᱞᱮᱠᱟᱛᱮ ᱠᱤᱱ ᱛᱟᱦᱮᱱᱟ᱾ ᱱᱩᱠᱤᱱ ᱫᱚ ᱯᱤᱲ ᱫᱷᱟᱯ ᱨᱮᱱᱟᱜ ᱢᱟᱲᱛᱮ ᱫᱩᱲᱩᱵ ᱨᱮ ᱢᱩᱞᱩᱠ ᱫᱷᱟᱯ ᱨᱮ ᱜᱟᱞᱢᱟᱨᱟᱣ ᱜᱚᱴᱟ ᱠᱚ ᱠᱟᱛᱷᱟ ᱠᱚᱠᱤᱱ ᱞᱟᱹᱭ ᱥᱚᱫᱚᱨᱟ ᱟᱨ ᱯᱤᱲ ᱢᱟᱲᱛᱮ ᱫᱩᱲᱩᱵ ᱨᱮ ᱜᱟᱞᱢᱟᱨᱟᱣ ᱠᱟᱛᱷᱟ ᱠᱚᱠᱤᱱ ᱚᱞ ᱥᱟᱢᱴᱟᱣ ᱫᱚᱦᱚᱭᱟ ᱟᱨ ᱚᱱᱟ ᱞᱮᱠᱟ ᱠᱟᱹᱢᱤ ᱟᱹᱭᱩᱨ ᱥᱩᱛᱩᱜ ᱨᱮ ᱯᱤᱲ ᱯᱟᱨᱜᱟᱱᱟ ᱵᱟᱵᱟ ᱟᱨ ᱥᱟᱯᱟᱵ ᱛᱤ ᱠᱚᱠᱤᱱ ᱜᱚᱲᱚ ᱟᱠᱚᱣᱟ᱾ ᱱᱚᱝᱠᱟ ᱠᱟᱛᱮ ᱜᱮ ᱟᱵᱚᱣᱟᱜ ᱥᱚᱢᱟᱡᱽ ᱨᱮ ᱟᱹᱰᱤ ᱥᱮᱫᱟᱭ ᱠᱷᱚᱱ ᱠᱟᱹᱢᱤ ᱦᱚᱨᱟ ᱠᱚ ᱦᱩᱭ ᱟᱹᱜᱩᱜ ᱠᱟᱱᱟ᱾ ᱛᱮᱦᱮᱧᱟᱜ ᱱᱚᱣᱟ ᱥᱟᱶᱛᱟ ᱟᱹᱨᱤ ᱵᱷᱤᱰᱤᱭᱳ ᱯᱮ ᱠᱩᱥᱤ ᱠᱟᱜ ᱠᱷᱟᱱ ᱨᱤᱭᱮᱠᱴ ᱟᱨ ᱠᱚᱢᱮᱱᱴ ᱛᱟᱵᱚᱱ ᱯᱮ᱾ ᱥᱟᱶᱛᱮ ᱱᱚᱣᱟ ᱵᱷᱤᱰᱤᱭᱳ ᱥᱮᱭᱟᱨ ᱠᱟᱛᱮ ᱥᱟᱱᱛᱟᱲ ᱥᱚᱢᱟᱡᱽ ᱨᱮᱱᱟᱜ ᱟᱹᱱ ᱟᱹᱨᱤ ᱠᱚ ᱡᱤᱭᱟᱹᱲ ᱫᱚᱦᱚᱭ ᱛᱟᱵᱚᱱ ᱯᱮ᱾